ᱱᱚᱛᱮ ᱨᱮ ᱤᱧ ᱢᱤᱱᱟᱹᱧᱟ, ᱱᱚᱛᱮ ᱨᱮ ᱛᱷᱟᱢᱥ ᱟᱯ ᱢᱮᱱᱟᱜᱼᱟ, ᱱᱚᱛᱮ ᱨᱮ ᱱᱤᱢᱠᱤ ᱢᱮᱱᱟᱜᱼᱟ, ᱟᱨ ᱱᱚᱰᱮ ᱯᱟᱨᱴᱤ ᱦᱩᱭᱩᱜᱼᱟ᱾ ᱪᱤᱠᱟᱹᱭ ᱫᱟᱞᱮ? ᱯᱟᱨᱴᱤ ᱦᱩᱭᱩᱜᱼᱟ ᱟᱞᱮ᱾ ᱱᱚᱛᱮ ᱨᱮ ᱥᱟᱭᱮᱱ ᱪᱮᱫᱟᱜ ᱮᱢ ᱫᱚᱦᱚ ᱠᱟᱭᱟ ᱟᱢ ᱫᱚ? ᱛᱟᱥᱮ᱾ ᱮᱴᱟᱜ ᱥᱮᱫ ᱨᱮ ᱫᱚᱦᱚ ᱠᱟᱜ ᱢᱮ᱾ 50, ᱪᱮᱫ ᱮᱢ ᱵᱩᱰᱷᱟᱹᱣᱮᱫᱼᱟ ᱵᱟᱨ ᱵᱚᱥᱛᱟ ᱨᱮᱜᱮ? ᱟᱫᱚ ᱪᱤᱠᱟᱹᱧ ᱵᱟᱲᱟᱭᱟ ᱛᱤᱱᱟᱹᱜ ᱠᱚ ᱦᱟᱛᱟᱣᱟ? ᱦᱳᱭ᱾ ᱪᱮᱫ ᱠᱟᱱᱛᱮ ᱟᱴᱟ? ᱟᱴᱟ ᱟᱹᱰᱤ ᱡᱳᱨ᱾ ᱪᱮᱫ ᱠᱟᱱᱟ ᱞᱟᱹᱭ ᱢᱮ? ᱪᱮᱫ ᱨᱮᱭᱟᱜ ᱱᱤᱢᱠᱤ ᱠᱚ ᱵᱮᱱᱟᱣᱟ ᱞᱟᱹᱭ ᱢᱮ? ᱵᱟᱲᱟᱭᱟ ᱥᱮ ᱵᱟᱝ ᱜᱮ ᱞᱟᱦᱟ ᱵᱮᱥ ᱴᱷᱤᱠ ᱞᱟᱹᱭ ᱢᱮ᱾ ᱠᱷᱟᱹᱞᱤ ᱧᱩᱛᱩᱢ ᱢᱟᱱᱮ ᱛᱮᱦᱮᱧ ᱱᱤᱢᱠᱤ ᱵᱮᱱᱟᱣ ᱨᱮᱭᱟᱜ ᱯᱨᱳᱜᱨᱟᱢ ᱢᱮᱱᱟᱜᱼᱟ ᱠᱤ ᱛᱮᱦᱮᱧ ᱫᱚ ᱠᱟᱹᱡ ᱵᱷᱟᱹᱜᱤ ᱫᱷᱟᱨᱟ ᱵᱨᱮᱠᱯᱷᱟᱥᱴ, ᱱᱚᱨᱢᱟᱞᱤ ᱠᱚ ᱩᱭᱦᱟᱹᱨ ᱦᱩᱭᱱᱟ ᱠᱤ ᱡᱟᱦᱟᱱᱟᱜ ᱵᱮᱱᱟᱣ ᱦᱩᱭᱩᱜᱼᱟ᱾ ᱣᱮᱥᱮ ᱵᱷᱤ ᱟᱹᱰᱤ ᱫᱤᱱ ᱠᱷᱚᱱ ᱵᱟᱝ ᱡᱚᱢ ᱦᱩᱭ ᱠᱟᱱ ᱛᱟᱦᱮᱱᱟ ᱚᱱᱠᱟ᱾ ᱟᱨ ᱱᱩᱭ ᱦᱤᱲᱤᱧ ᱟᱠᱟᱫ ᱠᱤ ᱱᱤᱢᱠᱤ ᱨᱮ ᱥᱩᱱᱩᱢ ᱠᱚ ᱞᱟᱜᱟᱣᱟ ᱥᱮ ᱵᱟᱝ ᱜᱮ᱾ ᱥᱤᱯᱤ ᱴᱟᱭᱤᱢ᱾ ᱞᱟᱜᱟᱣ ᱠᱟᱜ ᱢᱮ, ᱱᱟᱣᱟ ᱫᱷᱟᱨᱟ ᱵᱮᱱᱟᱣ ᱮᱱᱟ ᱠᱷᱟᱱ᱾ ᱡᱟᱦᱟᱸ ᱞᱮᱠᱟ ᱢᱟᱱᱮ ᱫᱚ ᱥᱤᱵᱤᱞ ᱫᱚᱨᱠᱟᱨ ᱥᱮ, ᱡᱟᱦᱟᱸ ᱞᱮᱠᱟ ᱞᱟᱹᱭ ᱞᱮᱠᱷᱟᱱ ᱜᱮ ᱜᱟᱱᱚᱜᱼᱟ? ᱞᱟᱡ ᱵᱤ ᱠᱟᱛᱷᱟ᱾ ᱚᱱᱟ ᱫᱚ ᱪᱮᱫ ᱠᱟᱱᱟ? ᱵᱟᱢ ᱵᱟᱲᱟᱭᱟ? ᱠᱟᱞᱟ ᱣᱟᱞᱟ ᱡᱤᱨᱟ ᱠᱟᱱᱟ᱾ ᱠᱟᱹᱴᱤᱡ ᱛᱟᱞᱟᱝ ᱜᱮ᱾ ᱱᱚᱣᱟ ᱨᱮ ᱪᱮᱫ ᱪᱮᱫ ᱠᱚ ᱞᱟᱜᱟᱣᱮᱱᱟ? ᱟᱡᱽᱣᱟᱭᱤᱱ, ᱠᱟᱞᱟ ᱡᱤᱨᱟ, ᱪᱤᱱᱤ ᱦᱟᱞᱠᱟ, ᱵᱩᱞᱩᱝ ᱟᱨ ᱥᱳᱰᱟ᱾ ᱤᱧᱟᱹᱜ ᱥᱴᱟᱭᱤᱞ ᱛᱮ ᱱᱚᱣᱟ ᱫᱚ ᱵᱮᱱᱟᱜ ᱠᱟᱱᱟ᱾ ᱟᱪᱪᱷᱟ, ᱟᱪᱪᱷᱟ᱾ ᱠᱩᱴᱩ ᱪᱮᱫ ᱞᱮᱠᱟ ᱠᱚ ᱥᱤᱯᱤᱭᱟ ᱚᱱᱠᱟ ᱜᱮ᱾ ᱤᱰᱞᱤ ᱵᱮᱱᱟᱣ ᱦᱩᱭᱩᱜᱼᱟ, ᱵᱩᱡᱷᱟᱹᱣ ᱠᱮᱜᱼᱟᱢ ᱥᱮ? ᱵᱟᱨᱛᱚᱱ ᱵᱟᱹᱱᱩᱜᱼᱟ, ᱤᱰᱞᱤ ᱪᱮᱫ? ᱚᱱᱟ ᱵᱟᱨᱛᱚᱱ ᱜᱮ ᱢᱤᱫ ᱫᱤᱱ ᱵᱟᱡᱟᱨ ᱪᱟᱞᱟᱣ ᱛᱮ ᱟᱹᱜᱩ ᱦᱩᱭᱩᱜᱼᱟ᱾ ᱛᱚ 300 ᱴᱟᱠᱟ ᱜᱟᱱ ᱯᱟᱞᱮ ᱫᱟᱢᱟ᱾ ᱯᱩᱨᱟᱹ ᱤᱰᱞᱤ ᱵᱮᱱᱟᱣ ᱦᱩᱭᱩᱜᱼᱟ ᱢᱤᱫ ᱫᱤᱱ ᱵᱷᱟᱹᱜᱤ ᱫᱷᱟᱨᱟ᱾ ᱢᱚᱛᱞᱚᱵ ᱥᱟᱣᱩᱛᱷ ᱤᱱᱰᱤᱭᱟ ᱨᱮ ᱡᱚᱠᱷᱚᱱ ᱵᱷᱟᱹᱜᱤ ᱤᱰᱞᱤ ᱠᱚ ᱵᱮᱱᱟᱣᱟ᱾ ᱥᱟᱣᱩᱛᱷ ᱤᱱᱰᱤᱭᱟ ᱨᱮᱫᱚ ᱢᱟᱱᱮ ᱚᱲᱟᱜ ᱯᱨᱚᱛᱤ ᱤᱰᱞᱤ ᱠᱚ ᱵᱮᱱᱟᱣᱟ᱾ ᱢᱟᱱᱮ ᱡᱚᱛᱚ ᱦᱚᱲ ᱚᱲᱟᱜ ᱨᱮᱜᱮ ᱵᱟᱨᱛᱚᱱ ᱢᱮᱱᱟᱜᱼᱟ᱾ ᱟᱨ ᱡᱚᱛᱚ ᱦᱚᱲ ᱜᱮ ᱟᱫᱷᱤᱠᱛᱟᱨ ᱢᱟᱱᱮ ᱴᱟᱣᱩᱱ ᱮᱨᱤᱭᱟ ᱠᱚᱨᱮ ᱫᱚ ᱞᱟᱹᱭ ᱞᱮᱠᱷᱟᱱ ᱜᱟᱹᱞᱤ ᱜᱟᱹᱞᱤ ᱨᱮ ᱤᱰᱞᱤ ᱫᱚᱠᱟᱱ ᱢᱮᱱᱟᱜᱼᱟ᱾ ᱤᱰᱞᱤ ᱟᱨ ᱫᱷᱳᱥᱟ ᱫᱚ ᱵᱚᱦᱩᱛ ᱯᱷᱮᱢᱟᱥ ᱚᱱᱛᱮ ᱫᱚ᱾ ᱟᱵᱚ ᱱᱚᱛᱮ ᱫᱚ ᱚᱱᱠᱟ ᱫᱚ ᱵᱟᱝ ᱜᱮ, ᱟᱹᱰᱤ ᱠᱚᱢ ᱜᱮ᱾ ᱟᱨ ᱵᱮᱱᱟᱣ ᱨᱮᱦᱚᱸ ᱠᱚ ᱩᱱᱟᱹᱜ ᱠᱷᱟᱥ ᱫᱚ ᱵᱟᱝ ᱵᱩᱡᱷᱟᱹᱜᱼᱟ, ᱡᱟᱦᱟᱸ ᱞᱮᱠᱟ ᱥᱟᱣᱩᱛᱷ ᱤᱱᱰᱤᱭᱟ ᱨᱮ ᱵᱩᱡᱷᱟᱹᱜᱼᱟ᱾ ᱡᱟᱦᱟᱸᱭ ᱠᱚ ᱚᱱᱛᱮ ᱨᱮᱱ ᱠᱟᱱᱟ ᱯᱮ, ᱩᱱᱠᱩ ᱫᱚᱯᱮ ᱴᱷᱤᱠᱟᱹ ᱫᱟᱲᱮᱭᱟᱜᱼᱟ ᱠᱤ ᱪᱮᱫ ᱞᱮᱠᱟ ᱵᱩᱡᱷᱟᱹᱜᱼᱟ᱾ ᱫᱟᱜ ᱫᱚᱠᱚ ᱞᱟᱜᱟᱣ ᱜᱮᱫᱚ, ᱥᱤᱯᱤ ᱫᱚᱠᱚ ᱵᱟᱢ ᱵᱟᱲᱟᱭᱟ᱾ ᱟᱫᱚ ᱞᱟᱹᱭ ᱫᱚ ᱯᱩᱴᱴᱩ ᱞᱮᱠᱟ ᱥᱤᱯᱤ ᱦᱩᱭᱩᱜᱼᱟ᱾ ᱟᱫᱚ ᱚᱱᱟ ᱨᱮᱫᱚ ᱫᱟᱜ ᱫᱚ ᱵᱟᱠᱚ ᱞᱟᱜᱟᱣ ᱛᱮ? ᱫᱟᱜ ᱠᱚ ᱞᱟᱜᱟᱣ ᱨᱮᱦᱚᱸ ᱛᱚ ᱠᱚᱢ ᱠᱚ ᱞᱟᱜᱟᱣᱟ ᱚᱱᱟ ᱨᱮᱢᱟ᱾ ᱱᱚᱣᱟ ᱦᱚᱸ ᱚᱱᱠᱟ ᱜᱮ ᱥᱤᱯᱤ ᱦᱩᱭᱩᱜᱼᱟ ᱟᱴᱟ ᱞᱮᱠᱟ᱾ ᱯᱩᱨᱟᱹ ᱨᱩᱴᱤ ᱞᱮᱠᱟ? ᱦᱚᱸ᱾ ᱨᱩᱴᱤ ᱞᱮᱠᱟ? ᱦᱚᱸ, ᱨᱩᱴᱤ ᱞᱮᱠᱟ ᱵᱮᱞᱟᱣ ᱦᱩᱭᱩᱜᱼᱟ, ᱩᱥᱠᱮ ᱵᱟᱫ ᱜᱮᱫ ᱟᱪᱪᱷᱟ, ᱦᱩᱭᱩᱜᱼᱟ᱾ ᱠᱮᱪᱟᱜ ᱦᱩᱭᱩᱜᱼᱟ᱾ ᱟᱫᱚ ᱛᱚᱵᱮ ᱰᱷᱮᱨ ᱧᱚᱜ ᱫᱟᱜ ᱫᱩᱞ ᱢᱮ ᱢᱤᱫ ᱫᱷᱟᱣ ᱨᱮ᱾ ᱦᱟᱯᱮ ᱟᱫᱚ᱾ ᱯᱟᱛᱟ ᱞᱮ ᱵᱚᱸᱜᱟ ᱟᱠᱟᱫ ᱥᱟᱶᱛᱮ ᱩᱞ ᱩᱛᱩ ᱜᱟᱱᱚᱜ ᱠᱟᱱ ᱛᱟᱞᱮᱭᱟ᱾ ᱟᱨ ᱟᱢ ᱵᱟᱵᱟ, ᱟᱢ ᱫᱚ ᱠᱟᱡᱩᱢ ᱡᱚᱢ ᱟᱠᱟᱫ ᱫᱚ ᱚᱱᱟ ᱫᱚ ᱵᱟᱢ ᱞᱟᱹᱭ ᱛᱟᱢᱟ᱾ ᱠᱟᱡᱩ ᱞᱮ ᱡᱚᱢ ᱠᱮᱫ ᱪᱮᱫ ᱟᱫᱚ, ᱦᱮᱸ? ᱵᱟᱰᱟᱭ ᱠᱟᱛᱮ ᱜᱮ ᱡᱟᱢ ᱡᱚᱢᱟ? ᱵᱟᱰᱟᱭ, ᱮᱠᱫᱚᱢ ᱵᱟᱰᱟᱭ ᱜᱮ, ᱟᱫᱚ ᱯᱮ ᱡᱚᱢ ᱦᱚᱸᱯᱮ ᱡᱚᱢ ᱜᱮ ᱪᱮᱫ? ᱟᱫᱚ ᱢᱟ, ᱢᱤᱫ ᱫᱤᱱ ᱵᱟᱢ ᱞᱟᱹᱭ ᱛᱟᱦᱮᱱᱟ ᱠᱤ ᱟᱨᱦᱚᱸ ᱠᱟᱡᱩ ᱦᱟᱞᱟᱝ ᱛᱤᱥ ᱯᱮ ᱪᱟᱞᱟᱜᱼᱟ? ᱡᱮ ᱥᱚᱲᱮ ᱦᱩᱭ ᱠᱚᱜᱼᱟ ᱦᱩᱱᱟᱹᱝ᱾ ᱟᱡ ᱜᱮ ᱟᱨᱦᱚᱸᱢ ᱞᱟᱹᱭᱫᱟ᱾ ᱟᱢ ᱞᱟᱹᱭ ᱞᱮᱜᱼᱟᱢ ᱥᱮ ᱵᱟᱝ ᱜᱮ ᱢᱤᱫ ᱫᱤᱱ? ᱟᱫᱚ ᱞᱟᱦᱟᱨᱮᱢ ᱞᱟᱹᱭ ᱠᱮᱫ ᱠᱷᱟᱱ ᱠᱤ ᱠᱟᱡᱩ ᱡᱚᱢ ᱵᱟᱝ ᱜᱟᱱᱚᱜ ᱛᱟᱵᱚᱱᱟ, ᱟᱫᱚ ᱵᱟᱞᱮ ᱡᱚᱢ ᱠᱮᱭᱟ ᱥᱮ ᱦᱩᱱᱟᱹᱝ᱾ ᱢᱟᱱᱮ ᱴᱮᱲᱦᱟ ᱧᱚᱜ ᱟᱠᱟᱱᱟ᱾ ᱟᱨ ᱯᱟᱲᱟᱜ ᱦᱚᱸ ᱯᱟᱲᱟᱜ ᱟᱠᱟᱱᱟ ᱱᱟᱭ ᱥᱮ? ᱟᱨ ᱴᱮᱲᱦᱟ᱾ ᱴᱮᱲᱦᱟ ᱟᱠᱟᱱᱟ, ᱴᱮᱲᱦᱟ᱾ ᱚᱱᱟ ᱴᱷᱟᱱᱰᱟ ᱫᱤᱱ ᱫᱚ ᱨᱩᱴᱤ ᱜᱮᱵᱚᱱ ᱡᱚᱢᱟ ᱟᱹᱭᱩᱵ ᱫᱚ᱾ ᱯᱟᱣᱨᱟ ᱛᱮᱦᱮᱧ ᱫᱚ ᱜᱚᱴᱟ ᱚᱲᱟᱜ ᱠᱚ ᱟᱹᱪᱩᱨ ᱵᱟᱲᱟᱜ ᱠᱟᱱᱟ᱾ ᱜᱮᱫ ᱜᱤᱰᱤ ᱠᱟᱜᱼᱟ᱾ ᱱᱚᱣᱟ ᱫᱚ ᱤᱧ ᱜᱤᱧ ᱵᱮᱱᱟᱣ ᱮᱫᱟ᱾ ᱪᱮᱫ ᱵᱮᱱᱟᱣ ᱮᱱᱟ ᱚᱱᱟ ᱫᱚ? ᱵᱟᱹᱲᱛᱤ ᱞᱮᱱᱟ ᱡᱟᱦᱟᱸ, ᱟᱫᱚ ᱚᱱᱟᱧ ᱤᱭᱟᱹ ᱠᱟᱜᱼᱟ᱾ ᱢᱤᱫᱴᱮᱱ ᱪᱟᱠᱷᱟ ᱞᱟᱜᱟᱣ ᱛᱟᱦᱞᱮ᱾ ᱠᱤ ᱟᱨ ᱱᱚᱰᱮ ᱥᱟᱢᱵᱲᱟᱣ ᱮᱫᱟ? ᱪᱮᱫ ᱞᱮᱠᱟ ᱵᱩᱡᱷᱟᱹᱜ ᱠᱟᱱᱟ? ᱥᱟᱠᱟᱢ ᱟᱹᱜᱩ ᱢᱮ᱾ ᱵᱮᱥ ᱫᱚ ᱵᱮᱥ ᱜᱮᱭᱟ᱾ ᱟᱨ ᱪᱮᱫ ᱞᱮᱠᱟ ᱫᱚ ᱵᱩᱡᱷᱟᱹᱜᱼᱟ ᱱᱤᱢᱠᱤ ᱫᱚ, ᱦᱮᱸ? ᱚᱱᱟ ᱦᱮᱲᱮᱢ ᱥᱮ ᱪᱮᱫ? ᱴᱷᱤᱠ ᱜᱮ ᱵᱩᱡᱷᱟᱹᱜ ᱠᱟᱱᱟ᱾ ᱦᱟᱞᱚᱛ ᱠᱷᱟᱨᱟᱯ ᱦᱩᱭ ᱠᱟᱱᱟ᱾ ᱦᱮᱸ, ᱛᱩᱞᱟᱹᱭ ᱛᱮ ᱢᱮᱱᱟ᱾ ᱡᱟᱥᱴ ᱱᱤᱛ ᱵᱚᱱᱫᱚ ᱢᱮᱥᱮ ᱥᱮᱨᱮᱧ, ᱱᱚᱣᱟ ᱫᱚ ᱦᱤᱱᱫᱤ ᱥᱮᱨᱮᱧ ᱫᱚ ᱟᱞᱚᱢ ᱪᱟᱹᱞᱩ ᱵᱟᱲᱟᱭᱟ᱾ ᱟᱞᱚᱢ ᱪᱟᱹᱞᱩᱭᱟ ᱥᱮ ᱢᱤᱫ ᱜᱷᱟᱹᱲᱤᱡ᱾ ᱱᱤᱛᱚᱜ ᱜᱮ ᱡᱟᱥᱴ ᱦᱩᱲᱩ ᱯᱮᱥᱟ ᱠᱷᱚᱱ ᱦᱮᱡ ᱦᱩᱭᱱᱟ, ᱣᱮᱥᱮ ᱵᱷᱤ ᱟᱹᱰᱤ ᱜᱮ ᱪᱮᱫ ᱠᱚ ᱞᱟᱹᱭᱟ, ᱚᱸᱡᱽᱨᱟ ᱪᱟᱵᱟ ᱞᱮᱱ ᱛᱟᱦᱮᱱᱟ᱾ ᱟᱨ ᱢᱤᱫᱴᱟᱝ ᱠᱟᱛᱷᱟ, ᱡᱟᱦᱟᱸ ᱠᱚ ᱤᱧᱟᱹᱜ ᱵᱷᱤᱰᱤᱭᱳ ᱯᱮ ᱧᱮᱞ ᱠᱟᱜ, ᱧᱮᱞ ᱛᱟᱵᱚᱱ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱢᱤᱫᱴᱟᱝ ᱮᱞᱵᱟᱢ ᱩᱰᱩᱠ ᱟᱠᱟᱱᱟ, ᱜᱟᱛᱮ ᱟᱢ ᱫᱚ, ᱧᱮᱞ ᱛᱟᱵᱚᱱ ᱯᱮ᱾ ᱦᱚᱞᱟ ᱠᱳᱠᱳ ᱠᱳᱞᱟ ᱟᱹᱜᱩ ᱦᱩᱭ ᱞᱮᱱ ᱛᱟᱦᱮᱱᱟ, ᱟᱨ ᱛᱷᱟᱢᱥᱟᱯ, ᱛᱷᱟᱢᱥᱟᱯ ᱠᱟᱱ ᱛᱟᱦᱮᱱᱟ᱾ ᱟᱨ ᱱᱩᱭ ᱡᱚᱸᱫᱽᱨᱟ ᱜᱤᱫᱽᱨᱟᱹ ᱫᱚ ᱱᱚᱣᱟ ᱦᱟᱱᱮ ᱠᱩᱭᱤᱠ ᱟᱭᱤᱥ ᱨᱮ ᱥᱟᱢᱵᱟᱣ ᱠᱟᱜ ᱢᱮ᱾ ᱟᱨ ᱚᱸᱰᱮ ᱠᱷᱟᱱ ᱫᱚ ᱵᱚᱨᱚᱯᱷ ᱵᱮᱱᱟᱣ ᱮᱱᱟ᱾ ᱟᱨ ᱱᱤᱛᱚᱜ ᱯᱟᱨᱴᱤ ᱨᱮᱭᱟᱜ ᱯᱨᱳᱜᱨᱟᱢ ᱢᱮᱱᱟᱜᱼᱟ᱾ ᱥᱮᱛᱟᱜ ᱵᱮᱱᱟᱣᱮᱱ ᱜᱮᱭᱟ ᱱᱤᱢᱠᱤ, ᱧᱮᱞ ᱠᱮᱫ ᱜᱮᱭᱟ ᱯᱮ᱾ ᱛᱚ ᱚᱱᱟ ᱥᱟᱶᱛᱮ ᱱᱚᱣᱟ ᱨᱮᱭᱟᱜ ᱯᱟᱨᱴᱤ ᱯᱨᱳᱜᱨᱟᱢ ᱢᱮᱱᱟᱜᱼᱟ, ᱞᱮᱠᱤᱱ ᱵᱚᱨᱚᱯᱷ ᱵᱮᱱᱟᱣ ᱪᱟᱵᱟ ᱟᱠᱟᱱᱟ᱾ ᱛᱚ ᱱᱚᱣᱟ ᱜᱮ ᱛᱤᱨᱮ ᱜᱚᱞᱟᱣ ᱧᱚᱜ ᱠᱟᱱᱟ, ᱤᱱᱟᱹ ᱯᱚᱨᱮ ᱯᱟᱨᱴᱤ ᱦᱩᱭᱩᱜᱼᱟ᱾ ᱟᱫᱚ ᱤᱫᱤ ᱢᱮ, ᱢᱮᱛᱟᱜ ᱢᱮ ᱥᱮ ᱦᱤᱱᱫᱤ ᱥᱮᱨᱮᱧ ᱟᱞᱚᱢ ᱪᱟᱹᱞᱩᱭᱟ, ᱠᱟᱹᱡ ᱧᱚᱜ ᱥᱮᱱᱥ ᱫᱚ ᱵᱟᱹᱱᱩᱜ ᱛᱟᱢᱟ᱾ ᱵᱷᱤᱰᱤᱭᱳᱢ ᱵᱮᱱᱟᱣᱮᱫ ᱜᱮᱭᱟ᱾ ᱫᱩ, ᱫᱩ, ᱞᱚᱜᱚᱱ ᱫᱩ, ᱫᱩ, ᱫᱩ᱾ ᱤᱧ ᱛᱷᱚᱲᱤᱧ ᱵᱷᱤᱰᱤᱭᱳ ᱵᱮᱱᱟᱣ᱾ ᱛᱟᱥᱮ ᱠᱟᱜ ᱢᱮ ᱱᱚᱣᱟ᱾ ᱪᱮᱫ ᱦᱚᱸ ᱵᱟᱢ ᱫᱟᱲᱮᱭᱟᱜᱼᱟ᱾ ᱪᱮᱫ ᱠᱷᱟᱹᱛᱤᱨ ᱟᱹᱜᱩ ᱟᱠᱟᱫ ᱢᱮ ᱟᱢ ᱫᱚ? ᱯᱷᱩᱴᱟᱹᱱᱤ ᱛᱮ ᱵᱟᱢ ᱫᱟᱲᱮᱭᱟᱜᱼᱟ᱾ ᱵᱟᱝ, ᱵᱟᱝ, ᱟᱞᱚ, ᱫᱷᱤᱨᱮ ᱫᱷᱤᱨᱮ, ᱫᱷᱤᱨᱮ ᱥᱮ, ᱫᱷᱤᱨᱮ ᱥᱮ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ᱾ ᱜᱮᱥ ᱦᱩᱲᱩ ᱦᱚᱪᱚᱣᱟᱜ ᱢᱮ, ᱜᱮᱥ ᱦᱩᱲᱩ ᱦᱚᱪᱚᱣᱟᱜ ᱢᱮ᱾ ᱦᱮ, ᱦᱮ, ᱟᱞᱚᱢ, ᱯᱩᱨᱟᱹ ᱵᱚᱨᱵᱟᱫᱚᱜ ᱠᱟᱱᱟ, ᱵᱟᱢ ᱴᱷᱤᱠᱟᱹᱭᱮᱫᱟ᱾ ᱛᱟᱦᱮᱸ ᱦᱚᱪᱚ, ᱛᱟᱦᱮᱸ᱾ ᱢᱟᱥᱮ, ᱢᱟᱥᱮ ᱨᱟᱲᱟᱭ ᱢᱮ ᱛᱚᱵᱮ, ᱪᱮᱫ ᱞᱮᱠᱟ? ᱡᱩᱫᱤ ᱢᱤᱫ ᱴᱷᱚᱯᱚ ᱡᱚᱨᱚ ᱠᱟᱱᱟ, ᱚᱱᱟ ᱠᱷᱚᱱ ᱜᱮ ᱟᱢ ᱫᱚᱞᱤᱧ ᱜᱷᱟᱹᱰᱤᱡ ᱢᱮᱭᱟ ᱥᱮ ᱪᱮᱫ ᱞᱮᱠᱟ, ᱦᱮᱸ? ᱢᱟᱱᱮ ᱵᱟᱢ ᱧᱟᱢᱟ᱾ ᱢᱮᱱᱴᱚᱥ ᱞᱟᱜᱟᱣ ᱞᱮᱠᱷᱟᱱ ᱥᱮ ᱯᱩᱨᱟᱹ ᱯᱷᱩᱪᱠᱟᱹᱨ ᱩᱰᱩᱠᱚᱜᱼᱟ᱾ ᱭᱟ, ᱟᱞᱚᱢ ᱞᱟᱲᱟᱣᱟ, ᱦᱮ, ᱵᱚᱠᱟ ᱜᱮᱭᱟᱢ ᱥᱮ ᱪᱮᱫ, ᱦᱮᱸ, ᱟᱢ ᱫᱚ? ᱭᱟ, ᱪᱩᱴᱟᱹ ᱟᱠᱟᱫ ᱫᱚᱧ᱾ ᱭᱟ, ᱞᱟᱲᱟᱣ ᱞᱮᱠᱷᱟᱱ ᱫᱚ ᱛᱟᱹᱦᱩ ᱟᱨᱚ ᱱᱚᱝᱠᱟ ᱩᱰᱩᱠᱚᱜᱼᱟ᱾ ᱦᱳᱭ, ᱪᱤᱞᱤᱭᱟ ᱱᱩᱭ ᱫᱚ? ᱫᱮ, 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 ᱫᱮ᱾ ᱭᱟ, ᱱᱟᱛᱮ ᱢᱮᱥᱮ᱾ ᱧᱩᱨᱩ ᱦᱚᱪᱚ ᱟᱠᱟᱫ ᱠᱷᱟᱱ ᱞᱮ ᱫᱟᱞᱮᱫ ᱢᱮᱭᱟ᱾ ᱜᱩᱰᱟᱹᱣ, ᱜᱩᱰᱟᱹᱣ, ᱜᱩᱰᱟᱹᱣ᱾ ᱭᱟ, ᱟᱫᱚ ᱧᱩᱨ ᱜᱮ ᱟᱹᱣᱨᱤ ᱛᱚ ᱧᱩᱨᱩᱜᱼᱟ, ᱦᱮᱸ? ᱮ ᱵᱟ᱾ ᱠᱟᱛᱷᱟ ᱱᱚᱝᱠᱟᱱᱟ ᱠᱤ ᱱᱚᱣᱟ ᱩᱰᱩᱠ ᱢᱟ ᱵᱟᱝ ᱜᱟᱱᱚᱜ ᱠᱟᱱᱟ, ᱛᱚ ᱱᱚᱝᱠᱟ ᱵᱟᱹᱭ ᱵᱟᱹᱭ ᱛᱮ ᱩᱰᱩᱠ ᱦᱩᱭᱩᱜ ᱠᱟᱱᱟ, ᱛᱟᱠᱤ ᱵᱟᱝ ᱠᱷᱟᱨᱟᱯᱚᱜ ᱢᱟ᱾ ᱠᱷᱟᱨᱟᱯ ᱢᱟᱱᱮ ᱡᱮ ᱵᱟᱝ ᱞᱟᱛᱟᱨ ᱨᱮ ᱵᱟᱝ ᱡᱚᱨᱚᱜ ᱢᱟ, ᱵᱟᱝ ᱵᱚᱨᱵᱟᱫᱚᱜ ᱢᱟ᱾ ᱵᱚᱨᱵᱟᱫ ᱮᱱᱟᱹᱧ ᱥᱟᱸᱜᱟᱛ ᱨᱮ᱾ ᱢᱟᱱᱮ? अच्छा। बस, इसमें इतना ही। ᱢᱟᱱᱮ ᱮᱠᱪᱩᱭᱮᱞᱤ ᱠᱟᱛᱷᱟ ᱪᱤᱠᱟᱹᱭᱮᱱᱟ, ᱟᱹᱞᱤᱧ ᱦᱚᱞᱟ ᱴᱟᱭᱤᱞᱥ ᱟᱹᱜᱩ ᱞᱤᱧ ᱪᱟᱞᱟᱣ ᱞᱮᱱ ᱛᱟᱦᱮᱱᱟ᱾ ᱛᱚ ᱴᱟᱭᱤᱞᱥ ᱟᱹᱜᱩ ᱠᱷᱟᱹᱛᱤᱨ ᱥᱮ ᱱᱚᱝᱠᱟᱱᱟᱜ ᱱᱚᱣᱟ ᱛᱷᱟᱢᱥᱟᱯ ᱢᱤᱫᱴᱮᱱ ᱞᱤᱧ ᱦᱟᱛᱟᱣ ᱠᱮᱜᱼᱟ, ᱥᱯᱨᱟᱭᱤᱴ ᱢᱤᱫᱴᱮᱱ ᱞᱤᱧ ᱦᱟᱛᱟᱣ ᱠᱮᱜᱼᱟ᱾ ᱥᱯᱨᱟᱭᱤᱴ ᱫᱚ ᱟᱫᱷᱟ ᱨᱟᱥᱛᱟ ᱨᱮᱜᱮ ᱞᱤᱧ ᱧᱩ ᱜᱚᱫ ᱠᱟᱜᱼᱟ ᱟᱨ ᱱᱚᱣᱟ ᱵᱟᱧᱪᱟᱣᱮᱱᱟ᱾ ᱛᱚ ᱢᱚᱱᱮ ᱠᱮᱫ ᱞᱤᱧ ᱪᱚᱞᱚ ᱱᱚᱣᱟ ᱫᱚ ᱯᱷᱮᱢᱤᱞᱤ ᱥᱟᱶᱛᱮ ᱥᱮᱭᱟᱨ ᱧᱚᱜ ᱦᱩᱭᱩᱜᱼᱟ, ᱦᱩᱰᱤᱧ ᱧᱚᱜᱟᱜ ᱫᱚ᱾ ᱟᱨ ᱛᱚ ᱚᱱᱟᱜᱮ ᱯᱞᱮᱱᱤᱝ ᱵᱮᱱᱟᱣ ᱦᱩᱭᱱᱟ ᱠᱤ ᱪᱚᱞᱚ ᱢᱤᱫᱴᱮᱱ ᱪᱷᱳᱴᱳ ᱠᱷᱟᱴᱳ ᱯᱟᱨᱴᱤ ᱦᱩᱭᱩᱜᱼᱟ, ᱱᱤᱢᱠᱤ ᱵᱮᱱᱟᱣ ᱦᱩᱭᱱᱟ ᱥᱮᱛᱟᱜ ᱨᱮ ᱟᱨ ᱛᱷᱟᱢᱥᱟᱯ᱾ ᱵᱟᱵᱟ, ᱩᱱᱟᱹᱜ ᱴᱷᱟᱱᱰᱟ ᱠᱟᱱᱟ᱾ ᱟᱫᱚ ᱪᱮᱫ ᱞᱮᱠᱟ ᱟᱢ ᱫᱚᱢ ᱴᱷᱤᱠᱟᱹᱭᱮᱫ ᱛᱟᱦᱮᱱᱟ? ᱴᱷᱟᱱᱰᱟ ᱜᱮ ᱴᱷᱟᱱᱰᱟ, ᱦᱮᱸ? ᱠᱟᱹᱴᱤᱡᱟᱜ ᱫᱚ ᱵᱚᱰᱚ ᱮᱢᱟᱭ ᱯᱮ, ᱠᱷᱟᱹᱞᱤ ᱜᱮ ᱵᱟᱭ ᱧᱩᱭᱟ᱾ ᱱᱚᱣᱟ ᱢᱟ ᱦᱩᱭᱮᱱ ᱛᱟᱞᱮᱭᱟ, ᱞᱮᱠᱤᱱ ᱮᱭ, ᱟᱵᱟᱨ ᱤᱭᱟᱹ ᱢᱮᱱ ᱤᱭᱟᱹ ᱟᱹᱜᱩ ᱢᱮ ᱫᱚ, ᱦᱟᱱᱮ ᱛᱚᱨᱟᱱ᱾ ᱟᱨ ᱱᱤᱭᱟᱹ ᱫᱚ? ᱱᱚᱰᱮ ᱜᱮ᱾ ᱱᱤᱭᱟᱹ ᱜᱮ? ᱡᱚᱭᱮᱱᱴ ᱢᱮ, ᱡᱚᱭᱮᱱᱴ ᱢᱮ᱾ ᱮᱱᱟᱝ ᱡᱚᱢ ᱟᱠᱟᱫ ᱫᱚ᱾ ᱯᱟᱨᱴᱤ ᱞᱟᱜᱟ ᱵᱟᱝ? ᱵᱟᱯᱮ ᱴᱷᱤᱠᱟᱹ ᱞᱮᱫᱟ᱾ ᱛᱚ ᱱᱚᱝᱠᱟ, ᱟᱨ ᱥᱟᱱᱟᱢ ᱠᱚᱦᱚᱸ ᱱᱚᱝᱠᱟ ᱜᱮ ᱯᱟᱨᱴᱤ ᱛᱟᱵᱚᱱ ᱯᱮ ᱚᱲᱟᱜ ᱨᱮ, ᱪᱤᱠᱟᱹᱛᱮ ᱜᱚᱨᱚᱢ ᱜᱮ ᱟᱹᱰᱤ ᱵᱩᱡᱷᱟᱹᱜ ᱠᱟᱱᱟ, ᱛᱚ ᱨᱮᱭᱟᱲ ᱫᱟᱜ ᱠᱚ ᱧᱩ ᱞᱮᱠᱷᱟᱱ ᱫᱚ ᱟᱹᱰᱤ ᱪᱮᱦᱨᱟ ᱜᱮ ᱵᱩᱡᱷᱟᱹᱜᱼᱟ᱾ ᱚᱱᱟ ᱠᱷᱟᱹᱛᱤᱨ ᱛᱮ ᱟᱞᱮ ᱦᱚᱸ ᱠᱟᱹᱡ ᱨᱮᱭᱟᱲ ᱫᱟᱜ ᱠᱚᱞᱮ ᱧᱩᱭᱮᱫᱟ, ᱠᱟᱹᱡ ᱞᱮ ᱯᱟᱨᱴᱤ ᱧᱚᱜ ᱠᱮᱫᱟ᱾ ᱱᱚᱛᱮ ᱨᱮ ᱤᱧ ᱢᱤᱱᱟᱹᱧᱟ, ᱱᱚᱛᱮ ᱨᱮ ᱛᱷᱟᱢᱥᱟᱯ ᱢᱮᱱᱟᱜᱼᱟ, ᱱᱚᱛᱮ ᱨᱮ ᱱᱤᱢᱠᱤ ᱢᱮᱱᱟᱜᱼᱟ, ᱟᱨ ᱱᱚᱰᱮ ᱯᱟᱨᱴᱤ ᱦᱩᱭᱩᱜᱼᱟ᱾ ᱪᱤᱠᱟᱹᱭ ᱫᱟᱞᱮ? ᱯᱟᱨᱴᱤ ᱦᱩᱭᱩᱜᱼᱟᱞᱮ᱾ ᱟᱹᱰᱤ ᱪᱮᱦᱨᱟ ᱞᱮ᱾ ᱭᱮᱥ᱾ ᱵᱚᱨᱚᱯ ᱵᱚᱞᱮ ᱧᱩᱭᱟ᱾ ᱟᱨ ᱢᱤᱫ ᱫᱷᱟᱣ ᱥᱮᱬᱟ ᱫᱷᱟᱨᱟ ᱟᱹᱜᱩᱭ ᱦᱩᱭᱩᱜᱼᱟ, ᱤᱱᱟᱹᱠᱷᱟᱱ ᱫᱚ ᱢᱚᱡᱟ ᱧᱚᱜᱚᱜᱼᱟ᱾ ᱟᱨᱤᱧ ᱯᱞᱮᱱᱤᱝ ᱠᱟᱜᱼᱟ ᱠᱤ ᱱᱮᱠᱥᱴ ᱴᱟᱭᱤᱢ, ᱱᱮᱠᱥᱴ ᱵᱞᱚᱜ ᱨᱮᱫᱚ ᱢᱤᱫᱴᱟᱝ ᱩᱞ ᱡᱚᱢ ᱠᱚᱢᱯᱤᱴᱤᱥᱚᱱ ᱫᱚ ᱦᱩᱭᱩᱜᱼᱟ᱾ ᱚᱠᱚᱭ ᱵᱮᱥᱤ ᱰᱷᱮᱨ ᱩᱞ ᱡᱚᱢ ᱫᱟᱲᱮᱭᱟᱜᱼᱟ, ᱚᱱᱟ ᱞᱟᱹᱜᱤᱫ ᱛᱮ ᱠᱩᱢᱵᱽᱲᱩ ᱦᱩᱭᱩᱜᱼᱟ᱾ ᱟᱞᱮ ᱪᱤᱠᱟᱹᱛᱮ ᱟᱞᱮᱭᱟᱜ ᱩᱞ ᱵᱟᱹᱱᱩᱜᱼᱟ᱾ ᱧᱮᱞ ᱠᱮᱫ ᱠᱩᱢᱵᱽᱲᱩ ᱵᱟᱠᱷᱟᱱ ᱫᱚ ᱮᱴᱟᱜ ᱢᱟᱱᱮ ᱠᱤ ᱢᱟᱢᱚ ᱚᱲᱟᱜ ᱠᱷᱚᱱ ᱟᱹᱜᱩ ᱦᱩᱭᱩᱜᱼᱟ᱾ ᱛᱚ ᱛᱚ ᱱᱤᱛᱚᱜ ᱫᱟᱠᱟ ᱠᱚ ᱡᱚᱢ ᱵᱟᱲᱟ ᱦᱩᱭᱩᱜᱼᱟ ᱟᱨ ᱡᱟᱹᱯᱤᱫ ᱦᱩᱭᱩᱜᱼᱟ, ᱢᱮᱵᱤ ᱡᱟᱹᱯᱤᱫ ᱦᱩᱭᱩᱜᱼᱟ, ᱭᱟ ᱯᱷᱤᱨ ᱵᱷᱤᱰᱤᱭᱳ ᱮᱰᱤᱴ ᱠᱟᱛᱮ ᱜᱟᱯᱟ ᱟᱯᱞᱳᱰ ᱦᱩᱭᱩᱜᱼᱟ᱾ ᱟᱹᱰᱤ ᱫᱤᱱ ᱠᱷᱚᱱ ᱵᱞᱚᱜ ᱵᱟᱝ ᱦᱮᱡ ᱠᱟᱱᱟ, ᱚᱱᱟᱛᱮ ᱤᱠᱟᱹᱧ ᱠᱷᱚᱡᱚᱜ ᱠᱟᱱᱟ᱾ ᱛᱚ ᱟᱨ ᱪᱮᱫ ᱦᱚᱸ ᱵᱟᱝᱜᱮ, ᱟᱨ ᱪᱮᱥᱴᱟᱭ ᱜᱮ ᱱᱟᱯᱟᱭ ᱱᱟᱯᱟᱭ ᱵᱷᱤᱰᱤᱭᱳ ᱠᱚᱧ ᱟᱹᱜᱩᱭ ᱢᱟ ᱞᱚᱜᱚᱱ ᱞᱚᱜᱚᱱ᱾ ᱟᱨ ᱡᱚᱛᱚ ᱠᱤᱪᱷᱩ ᱱᱟᱯᱟᱭ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱛᱤᱧᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱟᱯᱮ ᱦᱚᱸ ᱯᱟᱨᱴᱤ ᱛᱟᱵᱚᱱ ᱯᱮ, ᱢᱤᱫ ᱫᱷᱟᱣ ᱞᱮ ᱧᱩ ᱞᱮᱜᱮ᱾ ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱪᱮᱥ ᱞᱮᱜᱮ ᱵᱚᱱ, ᱪᱮᱥ ᱞᱮᱜᱮ ᱵᱚᱱ᱾ ᱧᱩ ᱠᱮᱫ ᱛᱮ ᱟᱨᱚ ᱪᱮᱥᱟ᱾ ᱪᱮᱥ᱾ ᱚ, ᱟᱨ ᱢᱤᱫ ᱫᱷᱟᱣ, ᱟᱨ ᱢᱤᱫ ᱫᱷᱟᱣ, ᱠᱮᱢᱮᱨᱟ ᱢᱟᱨ ᱞᱮ᱾ ᱦᱟᱯᱮ᱾